ᱜᱚᱢᱠᱮ, ᱥᱟᱨ ᱥᱟᱹᱜᱩᱱ ᱱᱤᱭᱩᱡᱽ ᱨᱮ ᱯᱟᱦᱴᱟ ᱠᱷᱚᱱ ᱥᱟᱹᱜᱩᱱ ᱫᱟᱨᱟᱢ᱾ ᱟᱹᱵᱤᱱᱟᱜ ᱧᱩᱛᱩᱢ? ᱡᱚᱦᱟᱨ, ᱟᱹᱞᱤᱧᱟᱜ ᱧᱩᱛᱩᱢ ᱫᱚ ᱜᱳᱵᱤᱱᱫᱚ ᱥᱚᱨᱮᱱ᱾ ᱟᱪᱪᱷᱟ᱾ ᱛᱮᱦᱮᱧ ᱟᱵᱚ ᱥᱟᱱᱛᱟᱲ ᱥᱚᱢᱟᱡᱽ ᱨᱮ ᱯᱟᱛᱟ ᱨᱮᱱᱟᱜ ᱫᱚ ᱛᱤᱱᱟᱹᱜ ᱜᱟᱱ ᱮᱱᱮᱢ ᱢᱮᱱᱟᱜ ᱛᱟᱵᱚᱱᱟ ᱟᱵᱚᱣᱟᱜ? ᱦᱮᱸ, ᱮᱱᱮᱢ ᱫᱚ ᱢᱮᱱᱟᱜ ᱜᱮᱭᱟ, ᱵᱟᱠᱷᱟᱱ ᱱᱚᱣᱟ ᱯᱟᱛᱟ ᱪᱮᱫᱟᱜ ᱦᱮᱡ ᱠᱚᱜᱼᱟ ᱟᱵᱚᱣᱟᱜ ᱥᱟᱶᱛᱟ ᱨᱮ ᱥᱮ ᱥᱚᱢᱟᱡᱽ ᱨᱮ ᱥᱮ ᱟᱵᱚ ᱡᱟᱹᱛᱤ ᱛᱟᱞᱟᱨᱮ? ᱠᱟᱛᱷᱟ ᱫᱚ ᱦᱩᱭᱩᱜ ᱠᱟᱱᱟ, ᱯᱟᱛᱟ ᱨᱮᱱᱟᱜ ᱡᱩᱫᱤ ᱯᱷᱮᱰ ᱥᱮᱫ ᱵᱚᱱ ᱧᱮᱞ ᱞᱮᱠᱷᱟᱱ, ᱠᱟᱛᱷᱟ ᱛᱮᱫ ᱡᱩᱫᱤ ᱵᱚᱱ ᱨᱟᱹᱯᱩᱫ ᱧᱚᱜᱟ, ᱯᱟᱛᱟ ᱫᱚ ᱴᱷᱤᱠ ᱚᱱᱟ ᱯᱟᱛᱟᱞ ᱥᱮᱫ ᱠᱷᱚᱱ ᱜᱮ ᱦᱮᱡ ᱟᱠᱟᱱ ᱞᱮᱠᱟ ᱵᱩᱡᱷᱟᱹᱜ ᱠᱟᱱᱟ᱾ ᱪᱮᱫᱟᱜ ᱵᱟᱝᱢᱟ ᱱᱩᱠᱩ ᱫᱤᱠᱩ ᱠᱚ ᱡᱟᱦᱟᱸ ᱯᱟᱛᱟ ᱠᱚ ᱵᱚᱸᱜᱟᱭᱮᱫᱼᱟ, ᱥᱤᱵ ᱠᱚ ᱧᱩᱛᱩᱢᱟᱭ ᱠᱟᱱ ᱛᱮᱠᱚ ᱟᱹᱪᱩᱨᱚᱜ ᱠᱟᱱᱟ ᱥᱮᱠᱚ ᱵᱚᱸᱜᱟᱭᱮᱫᱼᱟ, ᱱᱚᱣᱟ ᱫᱚ ᱴᱷᱤᱠ ᱯᱟᱛᱟᱞ ᱠᱷᱚᱱ ᱜᱮ ᱩᱱᱤ ᱵᱚᱸᱜᱟ ᱫᱚ ᱩᱰᱩᱠ ᱦᱮᱡ ᱟᱠᱟᱱ ᱠᱷᱟᱹᱛᱤᱨ ᱚᱱᱟ ᱡᱟᱹᱱᱤᱡ ᱱᱤᱛᱚᱜ ᱚᱱᱟ ᱯᱟᱛᱟ ᱨᱮ ᱦᱮᱡ ᱟᱠᱟᱱᱟ ᱦᱟᱸᱜ᱾ ᱡᱟᱭᱦᱳᱠ, ᱚᱱᱟ ᱫᱚ ᱛᱚ ᱟᱵᱚ ᱡᱟᱹᱛᱤ ᱥᱟᱶᱛᱟ ᱨᱮ ᱥᱮ ᱥᱟᱱᱛᱟᱲ ᱥᱟᱶᱛᱟ ᱨᱮ ᱚᱱᱟ ᱯᱟᱛᱟ ᱨᱮᱱᱟᱜ ᱮᱱᱮᱢ ᱱᱚᱣᱟ ᱞᱮᱠᱟᱛᱮ ᱢᱮᱱᱟᱜᱼᱟ ᱥᱮ ᱢᱮᱱᱟᱜ ᱜᱮᱭᱟ᱾ ᱵᱤᱵᱷᱤᱱᱱᱚ ᱡᱟᱭᱜᱟ ᱨᱮ ᱯᱟᱛᱟ ᱵᱩᱨᱩ ᱡᱮᱢᱚᱱ ᱦᱩᱭᱩᱜ ᱠᱟᱱᱟ, ᱯᱟᱛᱟ ᱦᱩᱭᱩᱜ ᱠᱟᱱᱟ, ᱱᱚᱣᱟ ᱫᱚ ᱢᱤᱫ ᱞᱮᱠᱟᱛᱮ ᱫᱤᱠᱩᱣᱟᱜ ᱠᱟᱛᱷᱟ ᱛᱮᱵᱚᱱ ᱞᱟᱹᱭ ᱞᱮᱠᱷᱟᱱ ᱪᱷᱟᱛᱩ ᱯᱚᱨᱚᱵᱽ ᱦᱚᱸᱠᱚ ᱢᱮᱛᱟᱜ ᱠᱟᱱᱟ᱾ ᱦᱮᱸ᱾ ᱦᱮᱸ, ᱪᱷᱟᱛᱩ ᱯᱚᱨᱚᱵᱽ᱾ ᱚᱱᱟᱛᱮ ᱱᱟᱱᱟ ᱦᱩᱱᱟᱹᱨ ᱫᱟᱹᱞ ᱨᱮᱱᱟᱜ ᱜᱩᱸᱰᱟᱹ ᱠᱟᱛᱮ ᱢᱤᱫᱴᱷᱮᱱ ᱤᱭᱟᱹ ᱠᱟᱛᱮ ᱦᱚᱞᱚᱝ ᱠᱟᱛᱮ ᱚᱱᱟ ᱫᱚᱵᱚᱱ ᱥᱤᱯᱤ ᱡᱚᱢᱟ, ᱵᱟᱠᱷᱟᱱ ᱥᱚᱨᱵᱚᱛ ᱠᱟᱛᱮ ᱵᱚᱱ ᱧᱩᱭᱟ, ᱡᱟᱦᱟᱸ ᱫᱚ ᱱᱤᱭᱟᱹ ᱱᱤᱛᱚᱜ ᱥᱤᱛᱩᱝ ᱫᱤᱱ ᱨᱮᱫᱚ ᱟᱹᱰᱤ ᱦᱚᱲᱢᱚ ᱨᱮᱱᱟᱜ ᱵᱷᱟᱹᱜᱤ ᱠᱟᱹᱢᱤᱭᱟᱭ ᱱᱚᱣᱟ ᱪᱷᱟᱛᱩ ᱫᱚ᱾ ᱡᱟᱭᱦᱳᱠ, ᱯᱟᱛᱟ ᱨᱮᱱᱟᱜ ᱮᱱᱮᱢ ᱫᱚ ᱱᱚᱣᱟ ᱞᱮᱠᱟᱛᱮ ᱵᱩᱡᱷᱟᱹᱜ ᱠᱟᱱᱟ ᱟᱵᱚ ᱥᱟᱱᱛᱟᱲ ᱥᱚᱢᱟᱡᱽ ᱨᱮ, ᱡᱮ ᱯᱟᱛᱟ ᱵᱚᱸᱜᱟ ᱟᱵᱚ ᱵᱤᱵᱷᱤᱱᱱᱚ ᱯᱟᱹᱨᱤᱥ ᱨᱮᱱ ᱦᱚᱲ, ᱟᱵᱚ ᱡᱮ 12 ᱯᱟᱹᱨᱤᱥ ᱨᱮᱱ ᱥᱟᱱᱛᱟᱲ ᱢᱮᱱᱟᱜ ᱵᱚᱱᱟ, ᱚᱱᱟ ᱵᱷᱤᱛᱨᱤ ᱨᱮ ᱟᱹᱰᱤ ᱟᱹᱰᱤ ᱯᱟᱹᱨᱤᱥ ᱨᱮᱱ ᱦᱚᱲ ᱜᱮ ᱯᱟᱛᱟ ᱵᱚᱸᱜᱟ ᱢᱮᱱᱟᱜ ᱠᱚ ᱛᱟᱠᱚᱣᱟ᱾ ᱟᱪᱪᱷᱟ᱾ ᱚᱱᱟ ᱫᱚ ᱪᱮᱫ ᱞᱮᱠᱟ? ᱡᱮ ᱩᱱᱠᱩ ᱚᱱᱟ ᱯᱟᱛᱟ ᱵᱚᱸᱜᱟ ᱢᱟᱱᱮ ᱚᱱᱟ ᱪᱟᱹᱛ ᱵᱚᱸᱜᱟ, ᱫᱤᱠᱩ ᱛᱮ ᱡᱟᱦᱟᱸ ᱪᱳᱭᱛᱨᱚ ᱢᱟᱥ ᱠᱚ ᱞᱟᱹᱭᱫᱟ, ᱢᱩᱪᱟᱹᱫ ᱨᱮ ᱡᱟᱦᱟᱸ ᱫᱤᱥᱚᱢ ᱯᱟᱛᱟ ᱵᱚ ᱧᱩᱛᱩᱢᱟᱜ ᱠᱟᱱᱟ, ᱱᱚᱜᱼᱚ ᱱᱟ ᱯᱟᱛᱟ ᱵᱟᱝ ᱯᱟᱨᱚᱢ ᱞᱮᱱᱠᱷᱟᱱ ᱩᱱᱠᱩ ᱱᱟᱣᱟ ᱥᱟᱠᱟᱢ, ᱢᱟᱱᱮ ᱯᱟᱛᱟ ᱱᱟᱣᱟ ᱥᱟᱠᱟᱢ ᱨᱮ ᱡᱟᱦᱟᱱᱟᱜ ᱵᱟᱠᱚ ᱡᱚᱢᱟ, ᱱᱟᱣᱟ ᱥᱟᱠᱟᱢ ᱵᱟᱠᱚ ᱵᱮᱵᱚᱦᱟᱨᱟ, ᱱᱟᱣᱟᱱᱟᱜ ᱡᱚ ᱵᱤᱞᱤ ᱪᱮᱫ ᱦᱚᱸ ᱵᱟᱠᱚ ᱡᱚᱢᱟ᱾ ᱱᱚᱜᱼᱚ ᱱᱟ ᱯᱟᱛᱟ ᱵᱚᱸᱜᱟ ᱠᱚ ᱯᱟᱨᱚᱢ ᱞᱮᱱᱠᱷᱟᱱ, ᱱᱚᱣᱟ ᱪᱟᱹᱛ ᱵᱚᱸᱜᱟ ᱥᱚᱝᱠᱨᱟᱱᱛᱤ ᱯᱟᱨᱚᱢ ᱞᱮᱱᱠᱷᱟᱱ ᱟᱫᱚ ᱚᱱᱟ ᱠᱚ ᱟᱠᱚ ᱡᱚᱢ ᱨᱮᱱᱟᱜ ᱪᱷᱟᱹᱲ ᱠᱚ ᱧᱟᱢᱟ᱾ ᱟᱨ ᱩᱱᱠᱩ ᱯᱟᱹᱨᱤᱥᱟᱱ ᱦᱚᱲ ᱫᱚ ᱥᱟᱞᱮ ᱥᱟᱞᱮ ᱵᱟᱝ ᱨᱮᱦᱚᱸ 2-3 ᱥᱮᱨᱢᱟ ᱪᱷᱟᱰᱟ ᱪᱷᱟᱰᱟ ᱟᱠᱚᱨᱮᱱ ᱚᱲᱟᱜ ᱨᱮ ᱯᱟᱛᱟ ᱵᱚᱸᱜᱟ ᱠᱚ ᱯᱮᱨᱮᱡ ᱠᱚᱜᱮᱭᱟ᱾ ᱱᱚᱝᱠᱟᱱᱟᱜ ᱦᱚᱸᱵᱚᱱ ᱧᱮᱞ ᱟᱠᱟᱫ ᱜᱮᱭᱟ ᱟᱵᱚᱣᱟᱜ ᱵᱤᱵᱷᱤᱱᱱᱚ ᱯᱟᱹᱨᱤᱥ ᱨᱮᱱᱟᱜ ᱵᱷᱤᱛᱨᱤ ᱨᱮ ᱱᱚᱣᱟ ᱠᱚᱫᱚ ᱢᱮᱱᱟᱜ ᱜᱮᱭᱟ᱾ ᱚᱱᱟᱛᱮ ᱱᱚᱣᱟ ᱨᱮᱱᱟᱜ ᱮᱱᱮᱢ ᱫᱚ ᱢᱮᱱᱟᱜᱼᱟ᱾ ᱱᱚᱣᱟ ᱫᱚ ᱮᱠᱫᱚᱢ ᱮᱴᱟᱜ ᱡᱟᱹᱛᱟᱜ ᱠᱚ ᱠᱟᱱᱟ ᱚᱱᱠᱟᱱ ᱫᱚ ᱵᱟᱝ, ᱯᱟᱛᱟ ᱵᱚᱸᱜᱟ ᱫᱚ ᱟᱵᱚᱣᱟᱜ ᱦᱚᱸ ᱠᱟᱱ ᱜᱮᱭᱟ᱾ ᱠᱟᱨᱚᱱ ᱯᱟᱛᱟ ᱵᱚᱸᱜᱟ ᱟᱵᱚ ᱵᱤᱵᱷᱤᱱᱱᱚ ᱢᱤᱫ ᱵᱟᱨ ᱯᱟᱹᱨᱤᱥ ᱨᱮᱱ ᱦᱚᱲ ᱨᱮᱱ ᱵᱚᱸᱜᱟ ᱠᱟᱱᱟ ᱠᱚ᱾ ᱩᱱᱠᱩ ᱫᱚ ᱡᱚᱛᱚ ᱦᱚᱲ ᱴᱷᱮᱱ ᱫᱚ ᱵᱟᱠᱚ ᱩᱯᱮᱞ ᱟᱠᱟᱱᱟ ᱥᱮ ᱵᱟᱹᱱᱩᱜ ᱠᱚ ᱛᱟᱠᱚᱣᱟ᱾ ᱚᱱᱟ ᱞᱮᱠᱟᱛᱮ ᱯᱟᱛᱟ ᱵᱚᱸᱜᱟ ᱨᱮᱱᱟᱜ ᱮᱱᱮᱢ ᱫᱚ ᱢᱮᱱᱟᱜ ᱜᱮᱭᱟ᱾ ᱟᱨ ᱚᱱᱟ ᱯᱚᱨᱮ ᱜᱮ ᱱᱚᱜᱼᱚᱭ ᱱᱟᱱᱟ ᱦᱩᱱᱟᱹᱨ ᱪᱷᱟᱹᱛᱩ ᱠᱚ ᱠᱟᱛᱮ, ᱪᱷᱳᱞᱟ, ᱜᱩᱦᱩᱢ, ᱠᱷᱟᱹᱡᱟᱹᱲᱤ, ᱱᱚᱣᱟ ᱠᱚ ᱢᱤᱫ ᱴᱷᱮᱱ ᱯᱮᱥᱟᱣ ᱠᱟᱛᱮ ᱱᱚᱜᱼᱚᱭ ᱵᱚᱱ ᱡᱚᱢ ᱧᱩᱭᱟ᱾ ᱟᱨ ᱱᱟᱣᱟᱱᱟᱜ ᱡᱚ ᱵᱤᱞᱤ ᱠᱚᱦᱚᱸ ᱠᱚ ᱡᱚᱢᱟ ᱡᱟᱦᱟᱸᱭ ᱠᱚ, ᱵᱟᱠᱷᱟᱱ ᱚᱱᱟ ᱞᱟᱦᱟ ᱨᱮᱫᱚ ᱡᱟᱦᱟᱸᱭ ᱨᱮᱱ ᱯᱟᱛᱟ ᱵᱚᱸᱜᱟ ᱵᱟᱹᱱᱩᱜ ᱠᱚᱣᱟ ᱩᱱᱠᱩ ᱫᱚ ᱴᱷᱤᱠ ᱜᱮᱭᱟ, ᱢᱮᱱᱠᱷᱟᱱ ᱚᱠᱚᱭ ᱠᱚᱨᱮᱱ ᱢᱮᱱᱟᱜ ᱠᱚᱣᱟ ᱩᱱᱠᱩ ᱫᱚ ᱱᱚᱣᱟ ᱪᱳᱭᱛᱨᱚ ᱥᱚᱝᱠᱨᱟᱱᱛᱤ, ᱵᱟᱝᱞᱟᱛᱮ ᱡᱟᱦᱟᱸ ᱵᱚᱱ ᱞᱟᱹᱭᱫᱟ, ᱥᱮ ᱫᱤᱥᱚᱢ ᱯᱟᱛᱟ, ᱱᱚᱣᱟ ᱵᱟᱝ ᱯᱟᱨᱚᱢ ᱵᱷᱳᱨ ᱫᱚ ᱩᱱᱠᱩ ᱫᱚ ᱱᱟᱣᱟᱱᱟᱜ ᱡᱚ ᱵᱤᱞᱤ, ᱵᱟᱦᱟ, ᱱᱟᱣᱟᱱᱟᱜ ᱥᱟᱠᱟᱢ, ᱱᱚᱣᱟ ᱠᱚᱫᱚ ᱵᱟᱠᱚ ᱵᱮᱵᱚᱦᱟᱨᱟ ᱥᱮ ᱵᱟᱠᱚ ᱡᱚᱢ ᱧᱩᱭᱟ᱾ ᱚᱱᱟ ᱞᱮᱠᱟᱛᱮ ᱱᱚᱣᱟ ᱥᱟᱶᱛᱟ ᱨᱮ, ᱟᱵᱚᱣᱟᱜ ᱥᱟᱶᱛᱟ ᱨᱮ, ᱟᱵᱚᱣᱟᱜ ᱡᱟᱹᱛᱤ ᱛᱟᱞᱟᱨᱮ ᱯᱟᱛᱟ ᱵᱚᱸᱜᱟ ᱨᱮᱱᱟᱜ ᱮᱱᱮᱢ ᱫᱚ ᱟᱹᱰᱤ ᱜᱟᱹᱦᱤᱨ ᱜᱮᱭᱟ᱾ ᱟᱨ ᱱᱚᱣᱟ ᱞᱟᱥᱟᱲᱦᱮᱫ ᱛᱮ ᱟᱵᱚ ᱠᱤ ᱡᱟᱦᱟᱸ ᱠᱚᱨᱮ ᱱᱚᱣᱟ ᱯᱟᱛᱟ ᱞᱟᱥᱟᱲᱦᱮᱫ ᱛᱮ ᱡᱟᱦᱟᱸ ᱯᱚᱨᱚᱵᱽ ᱠᱚ ᱚᱱᱠᱟᱱᱟᱜ ᱡᱟᱦᱟᱱᱟᱜ ᱧᱩᱛᱩᱢᱟᱱ ᱚᱱᱠᱟᱱ ᱯᱚᱨᱚᱵᱽ ᱠᱚ? ᱦᱳᱭ, ᱟᱫᱚ ᱚᱱᱠᱟ ᱫᱚ ᱦᱟᱸᱜ ᱥᱩᱨ ᱥᱩᱯᱩᱨ ᱨᱮ ᱱᱮᱛᱟᱨ ᱫᱚ ᱦᱩᱰᱤᱧ, ᱢᱟᱱᱮ ᱱᱚᱣᱟ ᱱᱤᱭᱟᱹ ᱠᱚᱨᱮ ᱫᱚ ᱟᱸᱡᱚᱢ ᱵᱟᱲᱟᱜ ᱜᱮᱭᱟ᱾ ᱟᱫᱚ ᱢᱟᱲᱟᱝ ᱠᱚᱨᱮ ᱠᱷᱚᱱ ᱡᱟᱦᱟᱸ ᱠᱚᱨᱮ, ᱡᱟᱦᱟᱸ ᱟᱹᱛᱩ ᱠᱚᱨᱮ ᱩᱱᱠᱩ ᱵᱤᱥᱮᱥ ᱠᱟᱭᱛᱮ ᱫᱤᱠᱩ ᱦᱚᱲ ᱠᱚ, ᱠᱩᱲᱵᱤ ᱦᱚᱲ ᱠᱚ ᱮᱢᱟᱱ ᱠᱚ ᱢᱮᱱᱟᱜ ᱠᱚᱣᱟ, ᱚᱱᱟ ᱠᱚᱨᱮ ᱜᱮ ᱱᱚᱣᱟ ᱢᱩᱫᱤᱨ ᱴᱩᱫᱤᱨ ᱠᱚᱨᱮ ᱯᱟᱛᱟ ᱠᱚᱫᱚ ᱦᱩᱭᱩᱜ ᱠᱟᱱᱟ, ᱢᱟᱱᱮ ᱩᱱᱠᱩ ᱵᱚᱸᱜᱟ ᱵᱩᱨᱩ ᱦᱩᱭᱩᱜ ᱠᱟᱱᱟ, ᱵᱚᱸᱜᱟᱭ ᱠᱟᱱᱟ ᱠᱚ ᱟᱠᱚᱛᱮ, ᱡᱟᱦᱟᱸ ᱥᱤᱵ ᱴᱷᱟᱹᱠᱩᱨ ᱠᱚ ᱢᱮᱛᱟᱭ ᱠᱟᱱᱟ, ᱜᱟᱡᱚᱱᱮᱜᱼᱟ ᱠᱚ ᱢᱤᱫ ᱧᱤᱫᱟᱹ ᱡᱟᱜᱽᱨᱚᱱ ᱟᱸᱜᱟ ᱠᱟᱛᱮ ᱫᱚᱥᱟᱨ ᱦᱤᱞᱳᱜ, ᱢᱟᱱᱮ ᱛᱮᱦᱮᱧ ᱫᱚ ᱟᱫᱚ ᱚᱱᱟ ᱫᱚᱠᱚ ᱩᱰᱟᱹᱜᱼᱟ᱾ ᱩᱰᱟᱹᱜ ᱢᱮᱱ ᱫᱚ ᱦᱟᱸᱜ ᱵᱷᱚᱠᱛᱚ ᱟᱠᱚ, ᱡᱟᱦᱟᱸᱭ ᱵᱷᱚᱠᱛᱟ, ᱩᱱᱠᱩ ᱠᱚ ᱟᱹᱪᱩᱨ ᱠᱚᱣᱟ, ᱠᱷᱩᱱᱴᱤ ᱵᱤᱫ ᱠᱟᱛᱮ, ᱚᱱᱟ ᱵᱚᱱ ᱧᱮᱞ ᱵᱟᱲᱟ ᱟᱠᱟᱫ ᱜᱮᱭᱟ᱾ ᱱᱚᱜᱼᱚ ᱱᱚᱝᱠᱟ ᱠᱟᱛᱮ ᱩᱱᱠᱩ ᱫᱚ ᱢᱤᱢᱤᱫᱴᱟᱝ ᱵᱷᱚᱠᱛᱚ ᱢᱤᱢᱤᱫᱴᱟᱝ ᱞᱮᱠᱟᱛᱮ ᱟᱠᱚᱨᱮᱱ ᱚᱱᱟ, ᱩᱱᱤ ᱵᱚᱸᱜᱟ ᱠᱚ ᱥᱮᱵᱟᱭᱮ ᱫᱚ, ᱩᱱᱤ ᱨᱮᱱ ᱵᱷᱚᱠᱛᱚ ᱠᱟᱱᱟ ᱠᱚ, ᱚᱱᱠᱟ ᱢᱟᱱᱮ ᱤᱭᱟᱹ ᱠᱚ ᱮᱢᱟ ᱟᱠᱚ, ᱚᱸᱰᱮ ᱯᱨᱚᱢᱟᱱ ᱠᱚ ᱮᱢᱟ ᱟᱨᱠᱤ, ᱟᱹᱰᱤ ᱨᱚᱠᱚᱢ ᱛᱟᱞᱟᱛᱮ᱾ ᱚᱱᱟᱛᱮ ᱱᱚᱰᱮ ᱟᱞᱮ ᱱᱚᱣᱟ ᱥᱩᱨ ᱨᱮᱫᱚ ᱱᱚᱜᱼᱚᱭ ᱠᱮᱸᱫᱩᱣᱟᱹ ᱯᱟᱛᱟ ᱵᱟᱹᱭᱥᱟᱹᱠᱷ ᱵᱚᱸᱜᱟ ᱨᱮ ᱦᱩᱭᱩᱜᱼᱟ, ᱵᱟᱹᱭᱥᱟᱹᱠᱷ ᱵᱚᱸᱜᱟ 20-21 ᱨᱮ᱾ ᱛᱟᱨᱯᱚᱨᱮ ᱱᱚᱣᱟ ᱥᱩᱨ ᱨᱮ ᱵᱮᱞᱫᱟ ᱯᱟᱛᱟ, ᱱᱚᱜᱼᱚᱭ ᱪᱤᱞᱠᱤᱜᱚᱲ ᱨᱟᱡᱽ, ᱱᱚᱰᱮ ᱦᱚᱸ ᱚᱱᱠᱟ ᱯᱟᱛᱟ ᱞᱮᱠᱟ ᱫᱚ ᱦᱩᱭᱩᱜ ᱛᱟᱦᱮᱱᱟ᱾ ᱟᱞᱮ ᱡᱚᱠᱷᱚᱱ ᱦᱩᱰᱤᱧ ᱞᱮ ᱛᱟᱦᱮᱸ ᱠᱟᱱᱟ, ᱧᱮᱞ ᱵᱟᱲᱟ ᱟᱠᱟᱫ ᱜᱮᱭᱟᱞᱮ᱾ ᱛᱚᱵᱮ ᱚᱱᱠᱟ ᱵᱷᱚᱠᱛᱟ ᱟᱹᱪᱩᱨ ᱫᱚ ᱵᱟᱝ, ᱱᱚᱣᱟ ᱪᱷᱚ ᱮᱱᱮᱡ ᱠᱚᱫᱚ ᱡᱟᱣᱜᱮ ᱦᱩᱭ ᱵᱟᱲᱟᱜ ᱛᱟᱦᱮᱱᱟ, ᱟᱞᱮ ᱦᱩᱰᱤᱧ ᱠᱷᱚᱱ ᱞᱮ ᱧᱮᱞ ᱟᱠᱟᱫᱼᱟ᱾ ᱱᱚᱝᱠᱟ ᱜᱮ ᱥᱩᱨ ᱥᱩᱯᱩᱨ ᱟᱞᱮ ᱚᱱᱟ ᱠᱚᱨᱮ ᱫᱩᱵᱽᱲᱟᱹ ᱨᱮ ᱢᱤᱫᱴᱟᱝ ᱯᱟᱛᱟ ᱛᱮᱦᱮᱧ ᱦᱩᱭᱩᱜ ᱠᱟᱱᱟ, ᱜᱤᱫᱷᱱᱤ ᱨᱮ ᱦᱩᱭᱩᱜ ᱠᱟᱱᱟ, ᱜᱤᱫᱷᱱᱤ ᱤᱭᱟᱹ ᱨᱮ ᱵᱞᱚᱠ ᱚᱯᱷᱤᱥ ᱥᱟᱢᱟᱝ ᱨᱮ ᱢᱤᱫᱴᱟᱝ ᱥᱤᱵ ᱢᱚᱱᱫᱤᱨ ᱢᱮᱱᱟᱜᱼᱟ᱾ ᱱᱚᱜᱼᱚ ᱱᱚᱝᱠᱟᱛᱮ ᱦᱩᱭᱩᱜ ᱠᱟᱱᱟ᱾ ᱟᱨ ᱱᱚᱝᱠᱟ ᱚᱱᱟ ᱯᱚᱨᱚᱵᱽ ᱤᱭᱟᱹᱛᱮ ᱟᱵᱚ ᱦᱚᱸ ᱥᱮᱫᱟᱭ ᱠᱷᱚᱱ ᱮᱱᱮᱡ ᱥᱮᱨᱮᱧ ᱦᱚᱲ ᱛᱚ ᱯᱟᱹᱨᱠᱟᱹᱣ ᱠᱟᱱᱟ ᱵᱚᱱ, ᱟᱫᱚ ᱮᱱᱮᱡ ᱥᱮᱨᱮᱧ ᱦᱚᱸᱵᱚᱱ ᱮᱱᱮᱡ ᱥᱮᱨᱮᱧ ᱜᱮᱭᱟ᱾ ᱚᱱᱟ ᱠᱚᱨᱮ ᱪᱟᱞᱟᱣ ᱠᱟᱛᱮ ᱴᱟᱢᱟᱠ ᱨᱮᱜᱽᱲᱟ ᱰᱷᱟᱠ ᱠᱚ ᱤᱫᱤ ᱠᱟᱛᱮ ᱮᱱᱮᱡ ᱥᱮᱨᱮᱧᱮᱫ ᱜᱮᱭᱟ ᱵᱚᱱ᱾ ᱚᱱᱟ ᱛᱮᱦᱮᱧᱟᱜ ᱱᱚᱣᱟ ᱯᱟᱛᱟ ᱫᱚ ᱟᱹᱰᱤ ᱡᱟᱭᱜᱟ ᱨᱮᱜᱮ ᱦᱩᱭᱩᱜ ᱠᱟᱱᱟ, ᱟᱵᱚᱣᱟᱜ ᱱᱚᱣᱟ ᱵᱮᱝᱜᱚᱞ ᱨᱮ, ᱡᱷᱟᱲᱠᱷᱚᱸᱰ ᱨᱮ, ᱩᱲᱤᱥᱥᱟ ᱨᱮ, ᱚᱱᱠᱟ ᱟᱹᱰᱤ ᱟᱹᱰᱤ ᱡᱟᱭᱜᱟ ᱨᱮᱜᱮ ᱢᱟᱨᱮ ᱢᱟᱨᱮ ᱠᱷᱚᱱ ᱠᱚ ᱢᱟᱱᱟᱣ ᱟᱹᱜᱩ ᱟᱠᱟᱫᱼᱟ, ᱢᱟᱨᱮ ᱠᱷᱚᱱ ᱠᱚ ᱥᱮᱵᱟ ᱟᱹᱜᱩ ᱟᱠᱟᱫᱼᱟ᱾ ᱚᱱᱠᱟᱛᱮ ᱚᱱᱟ ᱤᱭᱟᱹ ᱠᱚᱫᱚ ᱦᱩᱭᱩᱜ ᱠᱟᱱ ᱜᱮᱭᱟ, ᱢᱟᱱᱟᱣ ᱠᱚᱫᱚ᱾ ᱡᱚᱦᱟᱨ ᱜᱮ᱾